ᱠᱷᱨᱤᱥᱴᱟᱱ ᱟᱨ ᱥᱟᱱᱛᱟᱲ ᱵᱷᱤᱛᱨᱤ ᱨᱮ ᱮᱯᱮᱨᱦᱮᱸᱰᱮ ᱠᱷᱟᱹᱛᱤᱨ ᱛᱮ ᱢᱤᱫᱴᱟᱝ ᱜᱚᱡ ᱦᱚᱲᱢᱚ 24 ᱜᱷᱚᱱᱴᱟ ᱚᱱᱠᱟ ᱨᱮᱜᱮ ᱛᱟᱦᱮᱸᱭᱮᱱᱟ᱾ ᱟᱭᱳᱭ ᱢᱮᱱᱮᱜᱼᱟ, ᱥᱟᱱᱛᱟᱲᱤ ᱨᱤᱛᱤᱱᱤᱛᱤ ᱛᱮᱵᱚ ᱵᱟᱭᱮᱭᱟ, ᱢᱮᱱᱠᱷᱟᱱ ᱦᱚᱯᱚᱱ ᱛᱮᱫ ᱮ ᱢᱮᱱ ᱠᱮᱜᱼᱟ ᱡᱮ ᱠᱷᱨᱤᱥᱴᱟᱱᱟᱜ ᱨᱤᱛᱤᱱᱤᱛᱤ ᱛᱮᱵᱚ ᱵᱟᱭᱮᱭᱟ᱾ ᱟᱨ ᱱᱚᱣᱟ ᱵᱷᱤᱛᱨᱤ ᱨᱮ, ᱮᱯᱮᱨᱦᱮᱸᱰᱮ ᱵᱷᱤᱛᱨᱤ ᱨᱮ ᱡᱟᱦᱟᱸᱭ ᱜᱚᱡ ᱟᱠᱟᱱᱟᱭ, ᱩᱱᱤᱭᱟᱜ ᱦᱚᱲᱢᱚ 24 ᱜᱷᱚᱱᱴᱟ ᱠᱷᱚᱱ ᱡᱟᱹᱥᱛᱤ ᱚᱱᱠᱟ ᱨᱮᱜᱮ ᱛᱟᱦᱮᱸ ᱞᱮᱱᱟ᱾ ᱯᱨᱚᱥᱟᱥᱚᱱᱟᱜ ᱦᱚᱥᱛᱚᱠᱷᱮᱯ ᱛᱟᱭᱚᱢ ᱚᱱᱟ ᱵᱟᱭ ᱟᱠᱟᱱᱟ᱾ ᱱᱚᱣᱟ ᱜᱷᱚᱴᱚᱱ ᱫᱚ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱠᱮᱥᱰᱤᱦᱟᱹ ᱯᱚᱧᱪᱟᱭᱮᱛ ᱢᱚᱦᱩᱞᱰᱤᱦᱟ ᱛᱷᱟᱱᱟ ᱨᱮ ᱠᱷᱮᱰᱤᱭᱟᱯᱟᱹᱥᱤ ᱵᱟᱝᱢᱟ ᱠᱩᱸᱰᱟᱹᱵᱷᱟᱸᱜᱟ ᱟᱹᱛᱩ ᱨᱮ᱾ ᱱᱚᱣᱟ ᱠᱩᱸᱰᱟᱹᱵᱷᱟᱸᱜᱟ ᱟᱹᱛᱩ ᱨᱤᱱᱤᱡ ᱪᱷᱩᱴᱠᱩ ᱢᱩᱨᱢᱩ ᱛᱤᱠᱪᱷᱟᱹ ᱚᱵᱚᱥᱛᱷᱟ ᱨᱮ ᱠᱚᱨᱚᱧᱡᱟᱹ ᱦᱟᱥᱯᱟᱛᱟᱞ ᱨᱮ ᱪᱟᱞᱟᱣᱮᱱ ᱥᱩᱠᱨᱚᱵᱟᱨ ᱦᱤᱞᱳᱜ ᱮ ᱵᱚᱸᱜᱟ ᱛᱟᱞᱟ ᱞᱮᱱᱟ᱾ ᱟᱨ ᱥᱩᱠᱨᱚᱵᱟᱨ ᱦᱤᱞᱳᱜ 5ᱴᱟ ᱵᱮᱲᱟ, ᱥᱤᱸᱜᱟᱹᱲ ᱵᱟᱝᱢᱟ ᱛᱟᱨᱟᱥᱤᱧ 5ᱴᱟ ᱵᱮᱲᱟ ᱟᱹᱛᱩ ᱛᱮ ᱟᱡᱟᱜ ᱜᱚᱡ ᱦᱚᱲᱢᱚ ᱥᱮᱴᱮᱨ ᱞᱮᱱᱟ᱾ ᱤᱱᱟᱹ ᱵᱷᱤᱛᱨᱤ ᱨᱮᱜᱮ ᱚᱱᱟ ᱮᱯᱮᱨᱦᱮᱸᱰᱮ ᱠᱟᱹᱢᱤ ᱮᱦᱚᱵ ᱮᱱᱟ᱾ ᱟᱡ ᱵᱟᱹᱦᱩ ᱟᱨ ᱟᱡ ᱨᱤᱱ ᱫᱟᱫᱟ ᱠᱚᱠᱚ ᱢᱮᱱᱮᱜᱼᱟ ᱡᱮ ᱥᱟᱱᱛᱟᱲ ᱨᱤᱛᱤᱱᱤᱛᱤ ᱛᱮᱵᱚ ᱵᱚᱸᱜᱟ ᱪᱮ ᱵᱟᱭᱮᱭᱟᱵᱚ, ᱟᱨ ᱟᱡᱤᱡ ᱦᱚᱯᱚᱱ ᱢᱮᱱ ᱞᱮᱜᱼᱟ ᱡᱮ ᱠᱷᱨᱤᱥᱴᱟᱱ ᱫᱷᱚᱨᱢᱚ ᱨᱤᱛᱤᱱᱤᱛᱤ ᱛᱮᱵᱚ ᱵᱟᱭᱮᱭᱟ ᱢᱮᱱᱛᱮ᱾ ᱟᱨ ᱚᱱᱟ ᱵᱷᱤᱛᱨᱤ ᱨᱮ 24 ᱜᱷᱚᱱᱴᱟ ᱚᱱᱠᱟ ᱜᱚᱡ ᱦᱚᱲᱢᱚ ᱵᱟᱨᱦᱮ ᱨᱮᱜᱮ ᱛᱟᱦᱮᱸᱭᱮᱱᱟ᱾ ᱜᱷᱚᱴᱚᱱ ᱫᱚ ᱱᱚᱝᱠᱟ, ᱪᱷᱩᱴᱠᱩ ᱢᱩᱨᱢᱩ ᱦᱚᱯᱚᱱ ᱞᱟᱠᱷᱟᱫ ᱢᱩᱨᱢᱩ ᱟᱨ ᱢᱤᱫᱴᱟᱝ ᱟᱡᱤᱡ ᱵᱚᱭᱦᱟ ᱟᱨ ᱟᱡ ᱨᱤᱱ ᱮᱨᱟ ᱢᱤᱥᱨᱟ ᱠᱚᱫᱚ 2 ᱥᱮᱨᱢᱟ ᱞᱟᱦᱟᱨᱮ ᱠᱷᱨᱤᱥᱴᱟᱱ ᱫᱷᱚᱨᱢᱚ ᱠᱚ ᱦᱟᱛᱟᱣ ᱞᱮᱜᱼᱟ᱾ ᱟᱨ ᱡᱟᱦᱟᱸᱭ ᱪᱷᱩᱴᱠᱩ ᱢᱩᱨᱢᱩ ᱟᱡ ᱵᱟᱵᱟ ᱫᱚ ᱠᱷᱨᱤᱥᱴᱟᱱ ᱫᱷᱚᱨᱢᱚᱭ ᱦᱟᱛᱟᱣ ᱠᱮᱫ ᱠᱷᱟᱱ ᱜᱮ ᱩᱱᱠᱩ ᱴᱷᱮᱱ ᱠᱷᱚᱱ, ᱟᱡ ᱨᱤᱱ ᱦᱚᱯᱚᱱ ᱠᱚ ᱴᱷᱮᱱ ᱠᱷᱚᱱᱮ ᱥᱟᱦᱟ ᱞᱮᱱᱟ ᱢᱮᱱᱛᱮ ᱵᱟᱰᱟᱭᱮᱱᱟ᱾ ᱩᱱᱤ ᱫᱚ ᱥᱟᱱᱛᱟᱲ ᱠᱟᱛᱮᱫ ᱜᱮ ᱛᱟᱦᱮᱸ ᱠᱟᱱᱟ ᱩᱱᱠᱩ ᱴᱷᱮᱱ ᱠᱷᱚᱱ ᱥᱟᱦᱟ ᱠᱟᱛᱮᱫ᱾ ᱟᱨ ᱤᱱᱟᱹ ᱵᱷᱤᱛᱨᱤ ᱨᱮ ᱟᱡ ᱟᱨ ᱢᱤᱫᱴᱟᱝ ᱪᱷᱩᱴᱠᱤ ᱦᱚᱸᱭ ᱧᱟᱢ ᱞᱮᱫᱮᱭᱟ ᱢᱮᱱᱛᱮ ᱵᱟᱰᱟᱭ ᱟᱠᱟᱱᱟ᱾ ᱮᱱᱠᱷᱟᱱ ᱪᱷᱩᱴᱠᱤ ᱟᱨ ᱪᱷᱩᱴᱠᱩ ᱢᱩᱨᱢᱩ ᱟᱹᱠᱤᱱ ᱵᱷᱮᱜᱟᱨ ᱠᱤᱱ ᱛᱟᱦᱮᱸ ᱠᱟᱱᱟ ᱟᱹᱛᱩ ᱫᱤᱥᱚᱢ ᱵᱟᱝᱢᱟ ᱠᱩᱸᱰᱟᱹᱵᱷᱟᱸᱜᱟ ᱟᱹᱛᱩ ᱨᱮᱜᱮ᱾ ᱟᱨ ᱩᱱᱤ ᱞᱟᱠᱷᱟᱫ ᱢᱩᱨᱢᱩ ᱟᱨ ᱢᱤᱫᱴᱟᱝ ᱵᱚᱭᱦᱟ ᱟᱨ ᱟᱡ ᱨᱤᱱ ᱮᱨᱟ ᱢᱤᱥᱨᱟ ᱠᱚᱫᱚ ᱩᱱᱠᱩ ᱠᱷᱨᱤᱥᱴᱟᱱ ᱫᱷᱚᱨᱢᱚ ᱦᱟᱛᱟᱣ ᱛᱟᱭᱚᱢ ᱜᱮ ᱵᱟᱡᱟᱨ ᱨᱮᱠᱚ ᱛᱟᱦᱮᱱ ᱠᱟᱱᱟ ᱢᱮᱱᱛᱮ ᱵᱟᱰᱟᱭ ᱟᱠᱟᱱᱟ᱾ ᱠᱤᱪᱷᱩ ᱫᱤᱱ ᱞᱟᱦᱟᱨᱮ ᱡᱮᱛᱮᱵᱮᱲᱮ ᱪᱷᱩᱴᱠᱩᱣᱟᱜ ᱦᱚᱲᱢᱚ ᱠᱷᱟᱨᱟᱯ ᱞᱮᱱᱟ, ᱢᱮᱰᱤᱠᱟᱞ ᱛᱮᱠᱚ ᱤᱫᱤ ᱞᱮᱫᱮᱭᱟ ᱛᱟᱦᱮᱸᱫ᱾ ᱚᱱᱟ ᱫᱚ ᱵᱟᱲᱟᱭᱚᱜ ᱠᱟᱱᱟ ᱡᱮ ᱢᱮᱰᱤᱠᱟᱞ ᱛᱮ ᱟᱡᱤᱡ ᱦᱚᱯᱚᱱ ᱡᱟᱦᱟᱸᱭ ᱠᱷᱨᱤᱥᱴᱟᱱ ᱫᱷᱚᱨᱢᱚᱭ ᱤᱫᱤ ᱟᱠᱟᱫᱼᱟ, ᱩᱱᱤ ᱦᱚᱯᱚᱱ ᱜᱮ ᱚᱡᱷᱟ ᱚᱲᱟᱜ ᱪᱮ ᱴᱨᱤᱴᱢᱮᱱᱴ ᱦᱚᱪᱚᱜ ᱞᱟᱹᱜᱤᱫ ᱮ ᱤᱫᱤ ᱞᱮᱫᱮ ᱛᱟᱦᱮᱸᱫ᱾ ᱟᱨ ᱚᱱᱟ ᱠᱟᱛᱷᱟ ᱫᱚ ᱟᱡᱤᱡ ᱪᱷᱩᱴᱠᱤ ᱮᱨᱟ, ᱡᱟᱦᱟᱸᱭ ᱫᱚ ᱢᱟᱞᱚᱛᱤ ᱢᱩᱨᱢᱩ ᱫᱚ ᱵᱟᱠᱚ ᱵᱟᱲᱟᱭ ᱦᱚᱪᱚ ᱞᱮᱫᱮ ᱛᱟᱦᱮᱸᱫ ᱞᱟᱠᱷᱟᱫ ᱢᱩᱨᱢᱩ ᱫᱚ᱾ ᱟᱨ ᱛᱤᱠᱪᱷᱟᱹ ᱛᱤᱠᱪᱷᱟᱹ ᱛᱮ ᱡᱮᱛᱮ ᱵᱮᱲᱮ ᱠᱚᱨᱚᱧᱡᱤᱭᱟᱹ ᱦᱚᱥᱯᱤᱴᱟᱞ ᱨᱮ ᱟᱡᱟᱜ ᱡᱤᱣᱤ ᱵᱟᱹᱛᱤ ᱤᱬᱤᱡ ᱞᱮᱱᱟ, ᱚᱱᱟ ᱛᱟᱭᱚᱢ ᱥᱩᱠᱨᱚᱵᱟᱨ ᱛᱟᱨᱟᱥᱤᱧ 5ᱴᱟ ᱵᱮᱲᱟ ᱠᱩᱸᱰᱟᱹ ᱵᱷᱟᱸᱜᱟ, ᱡᱟᱦᱟᱸ ᱫᱚ ᱠᱷᱮᱰᱤᱭᱟᱹᱯᱟᱹᱥᱤ ᱠᱚ ᱢᱮᱛᱟᱜ ᱠᱟᱱᱟ, ᱚᱱᱟ ᱟᱹᱛᱩ ᱛᱮ ᱟᱹᱜᱩ ᱞᱮᱫᱮ ᱛᱟᱦᱮᱸᱫ᱾ ᱟᱹᱜᱩ ᱥᱮᱴᱮᱨ ᱠᱟᱛᱮᱫ ᱟᱠᱚ ᱵᱷᱤᱛᱨᱤ ᱨᱮ ᱮᱯᱮᱨᱦᱮᱸᱰᱮ ᱦᱮᱡ ᱮᱱᱟ᱾ ᱡᱮᱦᱮᱛᱩ ᱪᱷᱩᱴᱠᱩ ᱢᱩᱨᱢᱩ ᱟᱨ ᱟᱡᱤᱡ ᱪᱷᱩᱴᱠᱤ, ᱡᱟᱦᱟᱸᱭ ᱢᱟᱞᱚᱛᱤ ᱢᱩᱨᱢᱩ, ᱩᱱᱠᱤᱱ ᱫᱚ ᱥᱟᱱᱛᱟᱲ ᱞᱮᱠᱟ ᱛᱮᱠᱤᱱ ᱛᱟᱦᱮᱸ ᱠᱟᱱᱟ, ᱟᱨ ᱟᱡ ᱨᱤᱱ ᱢᱟᱲᱟᱝ ᱮᱨᱟ ᱦᱚᱯᱚᱱ ᱞᱟᱠᱷᱟᱫ ᱢᱩᱨᱢᱩ ᱟᱨ ᱟᱡ ᱵᱟᱹᱦᱩ ᱟᱨ ᱢᱤᱫᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ, ᱩᱱᱠᱩ ᱫᱚ ᱠᱷᱨᱤᱥᱴᱟᱱ ᱫᱷᱚᱨᱢᱚ ᱦᱤᱥᱟᱹᱵ ᱛᱮᱠᱚ ᱛᱟᱦᱮᱸ ᱠᱟᱱᱟ᱾ ᱮᱱᱠᱷᱟᱱ ᱦᱚᱯᱚᱱ ᱛᱮᱫ ᱮ ᱡᱤᱫᱮᱫ ᱛᱟᱦᱮᱸᱫ ᱡᱮ ᱤᱧ ᱵᱟᱵᱟ ᱫᱚ ᱠᱷᱨᱤᱥᱴᱟᱱ ᱫᱷᱚᱨᱢᱚ ᱨᱮᱭᱟᱜ ᱨᱤᱛᱤ ᱱᱤᱛᱤ ᱛᱤᱧ ᱵᱟᱭᱮᱭᱟ᱾ ᱢᱮᱱᱠᱷᱟᱱ ᱪᱷᱩᱴᱠᱤ ᱮᱨᱟ ᱟᱨ ᱪᱷᱩᱴᱠᱩ ᱨᱤᱱ ᱟᱡ ᱫᱟᱫᱟ ᱟᱨ ᱟᱡ ᱫᱟᱫᱟ ᱨᱤᱱ ᱦᱚᱯᱚᱱ ᱠᱚᱫᱚ ᱩᱱᱠᱩ ᱠᱚ ᱢᱮᱱᱮᱫ ᱛᱟᱦᱮᱸᱫ ᱥᱟᱱᱛᱟᱲ ᱨᱤᱱ ᱱᱟᱝ ᱨᱤᱛᱤ ᱱᱤᱛᱤ ᱦᱤᱥᱟᱹᱵ ᱛᱮ ᱱᱩᱭ ᱠᱟᱠᱟ ᱫᱚᱞᱮ ᱵᱟᱭᱮᱭᱟ᱾ ᱟᱨ ᱚᱱᱟ ᱮᱯᱮᱨᱦᱮᱸᱰᱮ ᱵᱷᱤᱛᱨᱤ ᱨᱮᱜᱮ ᱜᱚᱴᱟ ᱧᱤᱫᱟᱹ ᱚᱱᱟ ᱜᱚᱡ ᱦᱚᱲᱢᱚ ᱚᱱᱠᱟ ᱜᱮ ᱛᱟᱦᱮᱸ ᱠᱟᱱᱟ᱾ ᱥᱮᱛᱟᱜ ᱮᱱᱟ ᱡᱮᱛᱮ ᱵᱮᱲᱮ ᱥᱚᱱᱤᱵᱟᱨ, ᱯᱨᱚᱥᱟᱥᱚᱱᱮ ᱵᱟᱲᱟᱭ ᱠᱮᱜᱼᱟ ᱱᱚᱣᱟ ᱠᱟᱛᱷᱟ᱾ ᱟᱨ ᱯᱨᱚᱥᱟᱥᱚᱱ ᱵᱟᱲᱟᱭ ᱛᱟᱭᱚᱢ ᱚᱱᱟ ᱴᱷᱟᱶ ᱛᱮ ᱴᱷᱟᱹᱠᱩᱨᱢᱤᱰᱟᱹ BDO ᱥᱚᱯᱱᱮᱥᱚᱨ ᱵᱮᱦᱨᱟ, ᱟᱰᱤᱥᱚᱱᱟᱞ ᱛᱚᱦᱥᱤᱞᱫᱟᱨ ᱵᱤᱥᱱᱩ ᱥᱮᱴᱷᱤ, ᱠᱚᱨᱚᱧᱡᱤᱭᱟᱹ SDPO ᱱᱚᱵᱚᱠᱨᱤᱥᱱᱚ ᱱᱟᱭᱮᱠ, ᱢᱩᱦᱩᱞᱰᱤᱦᱟᱹ ᱛᱷᱟᱱᱟ ᱚᱫᱷᱤᱠᱟᱨᱤ ᱛᱩᱥᱟᱨ ᱱᱟᱭᱮᱠ ᱮᱢᱟᱱ ᱠᱚ ᱥᱮᱴᱮᱨ ᱞᱮᱱ ᱛᱟᱦᱮᱸᱫ᱾ ᱟᱨ ᱩᱱᱠᱩ ᱵᱟᱨᱭᱟ ᱯᱚᱨᱤᱵᱟᱨ ᱨᱮ ᱵᱩᱡᱷᱟᱹᱢᱚᱲᱟ ᱠᱚ ᱠᱩᱨᱩᱢᱩᱴᱩ ᱞᱮᱫᱼᱟ᱾ ᱵᱩᱡᱷᱟᱹᱢᱚᱲᱟ ᱛᱮ ᱥᱤᱸᱜᱟᱹᱲ ᱮᱱᱟ᱾ ᱥᱤᱸᱜᱟᱹᱲ ᱮᱱ ᱛᱟᱭᱚᱢ ᱱᱩᱠᱩ ᱡᱟᱦᱟᱸᱭ ᱠᱷᱨᱤᱥᱴᱟᱱ ᱫᱷᱚᱨᱢᱚ ᱠᱚ ᱦᱟᱛᱟᱣ ᱞᱮᱫᱼᱟ, ᱞᱟᱠᱷᱟᱫ ᱢᱩᱨᱢᱩ, ᱟᱡ ᱨᱤᱱ ᱮᱨᱟ ᱟᱨ ᱟᱡᱤᱡ ᱵᱚᱭᱦᱟ ᱢᱤᱥᱨᱟ ᱠᱚ, ᱚᱱᱟ ᱴᱷᱟᱶ ᱵᱟᱹᱜᱤ ᱠᱟᱛᱮᱫ ᱟᱠᱚ ᱡᱟᱦᱟᱸ ᱨᱮ ᱵᱟᱡᱟᱨ ᱫᱤᱥᱚᱢ ᱨᱮᱠᱚ ᱛᱟᱦᱮᱱ ᱠᱟᱱᱟ, ᱚᱱᱛᱮ ᱠᱚ ᱥᱮᱱ ᱞᱮᱱᱟ ᱢᱮᱱᱛᱮ ᱵᱟᱲᱟᱭᱮᱱᱟ᱾ ᱤᱱᱟᱹ ᱛᱟᱭᱚᱢ ᱟᱡᱤᱡ ᱪᱷᱩᱴᱠᱤ ᱮᱨᱟ ᱢᱟᱞᱚᱛᱤ ᱢᱩᱨᱢᱩ ᱟᱨ ᱪᱷᱩᱴᱠᱩ ᱨᱤᱱ ᱢᱟᱨᱟᱝ ᱵᱚᱭᱦᱟ ᱟᱨ ᱩᱱᱠᱩ ᱨᱤᱱ ᱦᱚᱯᱚᱱ ᱠᱚ ᱢᱮᱥᱟ ᱠᱟᱛᱮᱫ ᱥᱟᱱᱛᱟᱲᱟᱜ ᱨᱤᱛᱤ ᱱᱤᱛᱤ ᱛᱮ ᱚᱱᱟ ᱜᱚᱡ ᱦᱚᱲᱢᱚ ᱵᱟᱭ ᱠᱟᱛᱮᱫ ᱠᱟᱹᱢᱤ ᱦᱚᱨᱟ ᱠᱚ ᱢᱟᱲᱟᱝ ᱟᱠᱟᱫᱼᱟ ᱢᱮᱱᱛᱮ ᱵᱟᱲᱟᱭᱮᱱᱟ᱾ ᱟᱨ ᱱᱚᱣᱟ ᱵᱷᱤᱛᱨᱤ ᱨᱮ ᱢᱤᱫᱴᱟᱝ ᱜᱚᱡ ᱦᱚᱲᱢᱚ 24 ᱜᱷᱚᱱᱴᱟ ᱛᱟᱭᱚᱢ ᱵᱟᱭ ᱟᱠᱟᱱᱟ ᱪᱮ ᱛᱚᱯᱟ ᱟᱠᱟᱱᱟ ᱢᱮᱱᱛᱮ ᱵᱟᱲᱟᱭᱮᱱᱟ᱾ ᱱᱚᱣᱟ ᱠᱚ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱸ ᱠᱟᱱᱟ, ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱟᱨ ᱵᱷᱤᱰᱤᱭᱳ ᱱᱚᱣᱟ ᱠᱟᱛᱷᱟ ᱡᱟᱹᱥᱛᱤ ᱦᱚᱲ ᱴᱷᱮᱱ ᱥᱮᱴᱮᱨᱚᱜ ᱞᱟᱹᱜᱤᱫ ᱥᱮᱭᱟᱨ ᱯᱮ ᱛᱟᱵᱚᱱ᱾ ᱢᱟ ᱛᱚᱵᱮ ᱥᱟᱱᱟᱢ ᱠᱚ ᱡᱚᱦᱟᱨ ᱜᱮ᱾